ᱯᱟᱲᱟ ᱨᱮᱱ ᱜᱮ ᱠᱤᱪᱷᱩ ᱜᱩᱱᱰᱟ ᱵᱟᱦᱤᱱᱤ, ᱩᱱᱠᱩ ᱫᱟᱨᱟ ᱢᱤᱫᱴᱮᱱ ᱟᱠᱨᱚᱢᱚᱱ ᱠᱟᱛᱮ ᱢᱤᱫᱴᱮᱱ ᱛᱤᱨᱞᱟᱹ ᱟᱨᱠᱤ ᱟᱵᱚ ᱟᱹᱫᱤᱵᱟᱹᱥᱤ ᱛᱤᱨᱞᱟᱹᱣᱟᱜ ᱜᱮ খাতড়া শহরের কোনো গুন্ডা বাহিনী থাকবে না, কোনো অপরাধ চক্র থাকবে না। যারাই অপরাধ করবে, গুন্ডা বাহিনী দাপাদাপি করবে, তাদের বিরুদ্ধে সবাই রুখে দাঁড়াবে। ᱫᱚ ᱵᱟᱝ, ᱛᱤᱦᱤᱧ ᱡᱷᱚᱛᱚ ᱥᱟᱱᱟᱢ ᱜᱟᱛᱟᱠ ᱨᱮᱱ ᱢᱟᱹᱱᱢᱤ ᱟᱞᱮ ᱥᱟᱶ ᱛᱤᱦᱤᱧ ᱱᱚᱣᱟ ᱢᱤᱪᱷᱤᱞ ᱨᱮᱠᱚ ᱛᱟᱲᱟᱢ ᱠᱟᱫᱟ, ᱥᱮ ᱱᱚᱣᱟ ᱵᱚᱱᱫ ᱨᱮ ᱟᱞᱮ ᱠᱚ ᱜᱚᱲᱚ ᱠᱟᱫ ᱞᱮᱭᱟ᱾ ᱥᱟᱱᱟᱢ ᱠᱚᱜᱮ ᱱᱚᱣᱟ ᱞᱚᱼᱵᱤᱨ ᱴᱤᱵᱷᱤ ᱨᱮ ᱥᱟᱹᱜᱩᱱ ᱫᱟᱨᱟᱢ᱾ ᱛᱚ, ᱱᱚᱜᱼᱚᱭ ᱛᱮᱦᱮᱧ ᱯᱮ ᱧᱮᱞᱮᱫ ᱛᱟᱵᱚᱱᱟ, ᱱᱚᱣᱟ ᱫᱚ ᱠᱷᱟᱛᱲᱟ ᱵᱟᱡᱟᱨ ᱨᱮ ᱢᱤᱫ ᱢᱟᱨᱟᱝ ᱨᱮᱞᱤ ᱥᱟᱯᱲᱟᱣ ᱟᱠᱟᱱᱟ᱾ ᱟᱨ ᱱᱚᱣᱟ ᱨᱮᱞᱤ ᱥᱟᱶᱛᱮ ᱱᱚᱣᱟ ᱢᱤᱪᱷᱤᱞ, ᱱᱚᱣᱟ ᱫᱚᱠᱚ ᱥᱟᱯᱲᱟᱣ ᱟᱠᱟᱫ ᱛᱟᱵᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱛᱤᱨᱞᱟᱹ ᱜᱟᱶᱛᱟ ᱠᱚ ᱢᱮᱱᱟᱜ ᱠᱚᱣᱟ᱾ ᱛᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱛᱤᱨᱞᱟᱹ ᱜᱟᱶᱛᱟ ᱟᱹᱭᱩᱨ ᱛᱮ ᱱᱚᱣᱟ ᱢᱤᱪᱷᱤᱞ ᱜᱚᱴᱟ ᱠᱷᱟᱛᱲᱟ ᱵᱟᱡᱟᱨ ᱠᱚ ᱢᱤᱪᱷᱤᱞ ᱮᱫᱟ᱾ ᱛᱚ, ᱪᱮᱫ ᱠᱷᱟᱹᱛᱤᱨ ᱠᱚ ᱢᱤᱪᱷᱤᱞ ᱮᱫᱟ, ᱚᱱᱟ ᱨᱮᱱᱟᱜ ᱛᱮᱞᱟ ᱱᱩᱠᱩ ᱡᱟᱦᱟᱸᱭ ᱠᱚᱠᱚ ᱢᱤᱪᱷᱤᱞᱮᱫ ᱛᱟᱵᱚᱱᱟ, ᱩᱱᱠᱩ ᱠᱚᱴᱷᱮᱡ ᱠᱷᱚᱱ ᱜᱮᱵᱚᱱ ᱟᱸᱡᱚᱢ ᱞᱮᱜᱮ ᱫᱮᱞᱟ᱾ ᱛᱤᱦᱤᱧ ᱱᱚᱣᱟ ᱡᱟᱦᱟᱸ ᱯᱟᱨᱚᱢᱮᱱ 30/10/24 ᱚᱠᱴᱳᱵᱚᱨ ᱤᱭᱟᱹ ᱨᱮ, ᱮᱱ ᱦᱤᱞᱳᱜ ᱱᱚᱰᱮ ᱠᱷᱟᱛᱲᱟ ᱨᱮᱱ ᱜᱮ ᱠᱤᱪᱷᱩ ᱜᱩᱱᱰᱟ ᱵᱟᱦᱤᱱᱤ, ᱩᱱᱠᱩ ᱫᱟᱨᱟ ᱢᱤᱫᱴᱮᱱ ᱟᱠᱨᱚᱢᱚᱱ ᱠᱟᱛᱮ ᱢᱤᱫᱴᱮᱱ ᱛᱤᱨᱞᱟᱹ ᱟᱨᱠᱤ ᱟᱵᱚ ᱟᱹᱫᱤᱵᱟᱹᱥᱤ ᱛᱤᱨᱞᱟᱹᱣᱟᱜ ᱜᱮ ᱡᱤᱣᱤ ᱪᱟᱞᱟᱣ ᱟᱠᱟᱱᱟ᱾ ᱩᱱᱠᱩ ᱜᱩᱱᱰᱟ ᱵᱟᱦᱤᱱᱤ ᱵᱤᱨᱩᱫᱽ ᱨᱮ ᱨᱩᱠᱷᱤᱭᱟᱹ ᱞᱟᱹᱜᱤᱫ ᱛᱮᱜᱮ ᱛᱤᱦᱤᱧ ᱱᱚᱣᱟ 12 ᱜᱷᱚᱱᱴᱟ ᱵᱚᱱᱫ ᱥᱮ ᱛᱤᱦᱤᱧ ᱱᱚᱣᱟ ᱢᱤᱪᱷᱤᱞ ᱟᱞᱮ ᱞᱮ ᱛᱟᱲᱟᱢ ᱟᱠᱟᱫᱟ᱾ ᱟᱪᱪᱷᱟ, ᱵᱚᱱᱫ ᱪᱮᱫ ᱞᱮᱠᱟ ᱦᱩᱭᱩᱜ ᱠᱟᱱᱟ? ᱵᱚᱱᱫ ᱢᱚᱴᱟᱢᱩᱴᱤ ᱵᱷᱟᱜᱮ ᱜᱮ ᱵᱟᱛᱟᱣ ᱠᱟᱱᱟ ᱠᱚ, ᱫᱚᱠᱟᱱ ᱯᱟᱴ ᱠᱚ ᱡᱚᱛᱚ ᱜᱮ ᱵᱚᱱᱫᱚ ᱢᱮᱱᱟᱜ ᱟᱠᱟᱫᱟ ᱱᱤᱭᱟᱹ ᱢᱩᱦᱩᱨᱛᱚ ᱫᱚ᱾ ᱟᱨ ᱪᱮᱫ? ᱫᱩᱨᱯᱟᱞᱞᱟ ᱜᱟᱹᱰᱤ ᱠᱚᱫᱚ ᱪᱟᱞᱟᱜ ᱠᱟᱱᱟ ᱟᱨᱠᱤ, ᱚᱱᱟ ᱠᱚᱫᱚ ᱵᱟᱝ ᱛᱟᱦᱮᱸ ᱠᱟᱱᱟ ᱤᱭᱟᱹ ᱠᱚᱫᱚ ᱵᱚᱱᱫ ᱢᱚᱫᱽᱫᱷᱮ ᱨᱮᱫᱚ, ᱫᱚᱠᱟᱱ ᱯᱟᱴ ᱜᱮ ᱵᱚᱱᱫᱚ ᱛᱟᱦᱮᱸ ᱠᱟᱱᱟ ᱥᱩᱫᱷᱩ ᱠᱷᱟᱛᱲᱟ ᱢᱚᱫᱽᱫᱷᱮ, ᱮᱵᱚᱝ ᱱᱚᱣᱟ ᱵᱚᱱᱫ ᱵᱷᱟᱜᱮ ᱵᱷᱟᱵ ᱛᱮᱜᱮ ᱛᱮᱦᱮᱧ ᱠᱚ ᱢᱟᱱᱟᱣ ᱠᱟᱫᱟ᱾ ᱟᱪᱪᱷᱟ, ᱮᱢᱟᱨᱡᱮᱱᱥᱤ ᱯᱚᱨᱤᱥᱮᱵᱟ ᱠᱚᱫᱚ ᱪᱟᱞᱟᱜ ᱠᱟᱱ ᱜᱮᱭᱟ ᱛᱚ? ᱦᱮᱸ, ᱚᱱᱟ ᱠᱚᱫᱚ ᱥᱟᱱᱟᱢᱟᱜ ᱜᱮ ᱪᱟᱹᱞᱩᱜ ᱠᱟᱱᱟ᱾ ᱟᱪᱪᱷᱟ, ᱟᱪᱪᱷᱟ᱾ ᱟᱪᱪᱷᱟ, ᱵᱚᱱᱫ ᱨᱮ ᱪᱮᱫ ᱞᱮᱠᱟ ᱥᱚᱢᱚᱨᱛᱷᱚᱠ ᱢᱚᱴᱟᱢᱩᱴᱤ ᱱᱚᱣᱟ ᱮᱞᱟᱠᱟ ᱨᱮᱱ ᱵᱮᱵᱽᱥᱟᱭᱤ ᱠᱚ? ᱥᱩᱫᱷᱩ ᱱᱚᱰᱮ ᱫᱚ ᱟᱹᱫᱤᱵᱟᱹᱥᱤ ᱜᱟᱛᱟᱠ ᱨᱮᱱ ᱫᱚ ᱵᱟᱝ, ᱛᱤᱦᱤᱧ ᱡᱷᱚᱛᱚ ᱥᱟᱱᱟᱢ ᱜᱟᱛᱟᱠ ᱨᱮᱱ ᱢᱟᱹᱱᱢᱤ ᱟᱞᱮ ᱥᱟᱶ ᱛᱤᱦᱤᱧ ᱱᱚᱣᱟ ᱢᱤᱪᱷᱤᱞ ᱨᱮᱠᱚ ᱛᱟᱲᱟᱢ ᱠᱟᱫᱟ᱾ ᱟᱪᱪᱷᱟ, ᱟᱢᱟᱜ ᱧᱩᱛᱩᱢ? ᱤᱧᱟᱹᱜ ᱧᱩᱛᱩᱢ ᱫᱚ ᱨᱮᱵᱚᱛᱤ ᱢᱩᱨᱢᱩ, ᱯᱷᱩᱞᱳ ᱡᱷᱟᱱᱚ ᱛᱤᱨᱞᱟᱹ ᱜᱟᱶᱛᱟ ᱨᱮ ᱥᱚᱵᱷᱟᱯᱚᱛᱤ ᱦᱤᱥᱟᱹᱵ ᱛᱮ ᱛᱤᱧ ᱪᱟᱞᱟᱜ᱾ ᱟᱹᱰᱤ ᱟᱹᱰᱤ ᱥᱟᱨᱦᱟᱣ᱾ ᱢᱤᱪᱷᱤᱞ ᱨᱮᱠᱚ ᱚᱝᱥᱚᱜᱨᱚᱦᱚᱱ ᱟᱠᱟᱱ ᱩᱱᱠᱩ ᱪᱮᱫ ᱠᱚ ᱢᱮᱱ ᱮᱫᱟ᱾ ᱤᱱᱟᱹ ᱛᱟᱭᱚᱢ ᱟᱨᱦᱚᱸ ᱢᱤᱫ ᱵᱟᱨ ᱦᱚᱲᱟᱜ ᱠᱟᱛᱷᱟ ᱵᱚᱱ ᱟᱸᱡᱚᱢ ᱞᱮᱜᱮ᱾ ᱢᱟ ᱮᱱᱠᱷᱟᱱ ᱥᱟᱱᱟᱢ ᱠᱚᱜᱮ ᱱᱚᱣᱟ ᱪᱮᱱᱮᱞ ᱨᱮ ᱡᱩᱲᱟᱹᱣ ᱛᱟᱦᱮᱱ᱾ আমরা দিতে পেরেছি বা মানুষজন এখানে দিতে পেরেছে যে আগামী দিনে খাতড়া শহরের কোনো গুন্ডা বাহিনী থাকবে না, কোনো অপরাধ চক্র থাকবে না। যারাই অপরাধ করবে, গুন্ডা বাহিনী দাপাদাপি করবে, তাদের বিরুদ্ধে সবাই রুখে দাঁড়াবে। এবং এরপরেও যদি কোনো গুন্ডা বাহিনী নিজের মতো করে এই এলাকায় তাদের মানে প্রভাব প্রতিপত্তি চালায়, তাহলে খাতড়া শহরের ব্যবসায়ীগণ, খাতড়ার সাধারণ মানুষ এবং খাতড়ার মহিলা বাহিনী তাদেরকে ছেড়ে ছেড়ে কথা বলবে না। প্রশাসনের কাছে আমরা সেই হামলার আক্রমণের ফলে সেখানকার সেই হোটেল ব্যবসায়ী সেই দিদিটির মৃত্যু ঘটে। সেই মৃত্যুর প্রতিবাদে এবং তার পরিবারের প্রতি সমবেদনা জানিয়ে যাতে সেই দোষীদের চরম শাস্তি হয় এবং আগামী দিনে খাতড়া শহর থেকে পুরো গুন্ডা বাহিনী নির্মূল হয়ে যায়, তারই প্রতিবাদে আমাদের আজকে এই বন্ধ। আমার নাম জিতেশ্বর মান্ডি, আমি আদিবাসী একতা মঞ্চের সম্পাদক।